ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚᱵᱚᱱ ᱯᱟᱲᱦᱟᱜᱼᱟ ᱯᱟᱹᱨᱥᱤ ᱯᱚᱦᱟ ᱨᱮᱭᱟᱜ ᱛᱮᱥᱟᱨ ᱥᱟᱛᱟᱢ᱾ ᱚᱱᱟ ᱫᱚ ᱦᱩᱭᱩᱜ ᱠᱟᱱᱟ, ᱚᱠᱟ ᱚᱠᱛᱮ ᱚᱠᱟ ᱞᱮᱠᱟᱧ ᱠᱟᱹᱢᱤᱭᱟ᱾ ᱟᱫᱚ ᱚᱠᱛᱚ ᱨᱮᱭᱟᱜ ᱦᱚᱸ ᱦᱟᱹᱴᱤᱧ ᱢᱮᱱᱟᱜᱼᱟ, ᱚᱠᱟ ᱚᱠᱛᱚ ᱨᱮ ᱚᱠᱟ ᱵᱚᱱ ᱠᱟᱹᱢᱤᱭᱟ, ᱚᱱᱟ ᱤᱫᱤ ᱠᱟᱛᱮᱫ ᱯᱚᱱᱰᱤᱛ ᱜᱩᱨᱩ ᱜᱚᱢᱠᱮ ᱛᱟᱹᱠᱤᱱ ᱟᱵᱚ ᱠᱚ ᱥᱟᱢᱟᱝ ᱨᱮᱠᱤᱱ ᱚᱞ ᱥᱚᱫᱚᱨ ᱟᱠᱟᱫᱼᱟ᱾ ᱟᱨ ᱚᱱᱟᱜᱮ ᱛᱮᱦᱮᱧ ᱫᱚ, ᱱᱚᱣᱟ ᱫᱚ ᱞᱚᱭᱟᱨ ᱜᱤᱫᱽᱨᱟᱹ ᱠᱚ ᱞᱟᱹᱜᱤᱫ ᱵᱟᱝ ᱞᱟᱛᱟᱨ ᱪᱟᱱᱟᱪ ᱜᱤᱫᱽᱨᱟᱹ ᱠᱚ ᱞᱟᱹᱜᱤᱫ ᱱᱚᱣᱟ ᱯᱟᱲᱦᱟᱣ ᱫᱚ᱾ ᱟᱨ ᱩᱱᱠᱩ ᱞᱟᱹᱜᱤᱫ ᱜᱮ ᱦᱟᱸᱜ ᱱᱚᱣᱟ ᱵᱤᱥᱮᱥ ᱠᱚᱨᱮ ᱫᱚ ᱡᱟᱦᱟᱸ ᱛᱤᱱᱟᱹᱝ ᱦᱟᱸᱜ ᱵᱤᱱᱤᱰ ᱠᱚᱵᱚᱱ ᱮᱢᱮᱜᱼᱟ ᱱᱚᱣᱟ ᱟᱥᱮᱠᱟ ᱯᱟᱦᱴᱟ ᱠᱷᱚᱱ, ᱛᱚᱵᱮ ᱱᱚᱣᱟ ᱛᱮᱦᱮᱧ ᱟᱸᱡᱚᱢ ᱛᱟᱵᱚᱱ ᱯᱮ᱾ ᱚᱠᱟ ᱚᱠᱛᱮ ᱚᱠᱟ ᱞᱮᱠᱟᱧ ᱠᱟᱹᱢᱤᱭᱟ? ᱥᱮᱛᱟᱜ ᱯᱟᱭᱟᱨ ᱨᱤᱧ ᱵᱮᱨᱮᱫ ᱜᱚᱫᱚᱜ, ᱵᱟᱨᱦᱮ ᱥᱮᱱᱤᱧ ᱫᱟᱹᱲ ᱚᱰᱚᱠᱚᱜᱼᱟ᱾ ᱥᱮᱛᱟᱜ ᱯᱟᱭᱟᱨ ᱨᱮ ᱵᱮᱨᱮᱫ ᱠᱟᱛᱮᱫ ᱵᱟᱨᱦᱮ ᱥᱮᱱᱤᱧ ᱚᱰᱚᱠ ᱜᱚᱫᱚᱜᱼᱟ᱾ ᱢᱟᱱᱮ ᱵᱷᱳᱨ ᱵᱮᱨᱮᱫ ᱠᱟᱛᱮᱫ ᱢᱚᱱᱮ ᱠᱚ ᱯᱷᱩᱨᱛᱤ ᱞᱟᱹᱜᱤᱫ ᱛᱮ ᱵᱟᱨᱦᱮ ᱥᱮᱱᱤᱧ ᱚᱰᱚᱠ ᱜᱚᱫᱚᱜᱼᱟ᱾ ᱚᱱᱟᱛᱮ ᱚᱱᱛᱮ ᱨᱤᱧ ᱫᱟᱹᱛᱟᱹᱱ ᱯᱟᱹᱨᱪᱷᱟᱹ ᱵᱟᱲᱟᱜᱼᱟ, ᱤᱱᱟᱹ ᱠᱟᱛᱮ ᱚᱲᱟᱜ ᱤᱧ ᱨᱩᱣᱟᱹᱲᱟ᱾ ᱵᱟᱨᱦᱮ ᱥᱮᱱ ᱥᱮᱱ ᱠᱟᱛᱮᱫ, ᱚᱲᱟᱜ ᱨᱮ ᱛᱤᱱ ᱡᱚᱦᱚᱜ ᱤᱧ ᱵᱮᱨᱮᱫᱼᱟ ᱡᱟᱹᱯᱤᱫ ᱠᱷᱚᱱ, ᱵᱟᱨᱦᱮ ᱥᱮᱱᱤᱧ ᱥᱮᱱᱚᱜᱼᱟ᱾ ᱵᱟᱨᱦᱮ ᱨᱮ ᱥᱮᱱ ᱠᱟᱛᱮᱫ ᱫᱟᱹᱛᱟᱹᱱᱤ ᱯᱟᱨᱪᱷᱟ ᱠᱟᱛᱮᱫ, ᱢᱮᱫᱦᱟ ᱠᱚ ᱢᱚᱪᱟ ᱠᱚ ᱯᱩᱨᱟᱹ ᱯᱟᱨᱪᱷᱟ ᱯᱟᱨᱪᱷᱤ ᱠᱟᱛᱮᱫ ᱟᱫᱚᱧ ᱨᱩᱣᱟᱹᱲ ᱦᱤᱡᱩᱜᱼᱟ᱾ ᱚᱲᱟᱜ ᱛᱤᱧ ᱨᱩᱣᱟᱹᱲ ᱦᱤᱡᱩᱜᱼᱟ᱾ ᱚᱲᱟᱜ ᱨᱮ ᱟᱭᱳ ᱚᱠᱟᱭ ᱢᱤᱛᱟᱹᱧᱟ, ᱢᱤᱫ ᱜᱷᱟᱹᱲᱤᱡ ᱫᱚ ᱚᱱᱟᱧ ᱠᱟᱹᱢᱤ ᱜᱚᱫᱟ᱾ ᱟᱭᱳ ᱢᱟ ᱚᱲᱟᱜ ᱨᱮᱜᱮ ᱛᱟᱦᱮᱸ ᱠᱚᱜᱼᱟᱭ, ᱟᱫᱚ ᱡᱟᱦᱟᱸ ᱜᱮ ᱦᱟᱸᱜ ᱟᱭᱳᱭ ᱢᱤᱛᱟᱹᱧᱟ ᱠᱟᱹᱢᱤ, ᱚᱲᱟᱜ ᱨᱮᱱᱟᱜ ᱠᱟᱹᱢᱤ ᱠᱚ, ᱠᱤ ᱵᱟᱹᱵᱩ ᱠᱤ ᱢᱟᱹᱭ ᱢᱟ ᱱᱚᱰᱮ ᱨᱟᱪᱟ ᱡᱚᱜ ᱜᱚᱫ ᱢᱮ, ᱠᱤ ᱵᱟᱹᱵᱩ ᱫᱮ ᱫᱟᱜ ᱟᱹᱜᱩ ᱜᱚᱫ ᱢᱮ, ᱠᱤ ᱡᱟᱦᱟᱱᱟᱜ ᱜᱮ ᱦᱟᱸᱜ ᱠᱟᱹᱢᱤ ᱢᱮᱛᱟ ᱜᱚᱫ ᱟᱹᱧᱟᱭ, ᱚᱱᱟ ᱥᱮᱛᱟᱜ ᱵᱮᱲᱟ ᱨᱤᱧ ᱠᱟᱹᱢᱤ ᱜᱚᱫᱟ᱾ ᱟᱨ ᱚᱱᱟ ᱜᱤᱧ ᱠᱟᱹᱢᱤ ᱜᱚᱫᱟ᱾ ᱤᱱᱟᱹ ᱠᱟᱛᱮ ᱡᱟᱦᱟᱱ ᱡᱚᱢᱟᱜ ᱮ ᱤᱢᱟᱹᱧᱟ, ᱚᱱᱟ ᱡᱚᱢ ᱠᱟᱛᱮ ᱫᱚ ᱞᱟᱪᱷᱟᱧ ᱚᱞᱟ᱾ ᱚᱱᱟ ᱠᱟᱹᱢᱤ ᱠᱚ ᱵᱷᱮᱡᱟ ᱵᱟᱲᱟ ᱠᱟᱛᱮ ᱤᱧ ᱠᱟᱹᱢᱤᱧ ᱜᱚᱲᱚᱣᱟᱭ ᱛᱮ, ᱡᱟᱦᱟᱸ ᱜᱮ ᱡᱚᱢᱮ ᱤᱢᱟᱹᱧᱟ, ᱵᱟ ᱡᱚᱲᱠᱷᱤᱭᱟᱹ ᱞᱮᱠᱟ ᱵᱟ ᱵᱟᱥᱠᱮ ᱫᱟᱜ ᱢᱟᱹᱰᱤ, ᱡᱟᱦᱟᱸ ᱜᱮ ᱡᱚᱢᱮ ᱤᱢᱟᱹᱧᱟ, ᱚᱱᱟ ᱠᱚ ᱡᱚᱢ ᱠᱮᱴᱮᱡ ᱠᱟᱛᱮ ᱟᱫᱚ ᱯᱟᱲᱦᱟᱜ ᱤᱧ ᱫᱩᱲᱩᱵᱼᱟ ᱠᱟᱜᱚᱡᱽ ᱵᱟ ᱠᱷᱟᱛᱟ ᱨᱮ, ᱟᱫᱚ ᱚᱞ ᱠᱚᱧ ᱪᱷᱩᱴᱟᱹᱜᱼᱟ᱾ ᱟᱨ ᱚᱱᱟ ᱵᱮᱥ ᱧᱚᱜ ᱯᱟᱲᱦᱟᱣ ᱵᱟᱲᱟ ᱦᱩᱭᱩᱜᱼᱟ ᱥᱮᱛᱟᱜ ᱵᱮᱲᱟ, ᱚᱱᱟ ᱠᱷᱟᱹᱛᱤᱨ ᱛᱮ ᱚᱱᱟ ᱫᱚ ᱞᱟᱪᱷᱟ ᱠᱚᱨᱮᱧ ᱚᱞ ᱵᱟᱲᱟᱭᱟ᱾ ᱤᱱᱟᱹ ᱠᱟᱛᱮ ᱵᱮᱨ ᱮ ᱛᱚᱨᱟᱫ ᱞᱮᱱᱠᱷᱟᱱ ᱜᱟᱛᱮ ᱠᱚ ᱥᱟᱶ ᱩᱢᱩᱜ ᱤᱧ ᱥᱮᱱᱚᱜᱼᱟ᱾ ᱚᱞᱚᱜ ᱫᱩᱲᱩᱵ ᱫᱩᱲᱩᱵ ᱛᱮ ᱵᱮᱲᱟ ᱠᱚ ᱦᱩᱭ ᱞᱮᱱᱠᱷᱟᱱ, ᱟᱫᱚ ᱡᱮᱦᱮᱛᱩ ᱚᱞᱚᱜ ᱜᱤᱫᱽᱨᱟᱹ ᱢᱟ ᱥᱠᱩᱞ ᱠᱚ ᱵᱟᱝ ᱟᱥᱲᱟ ᱠᱚ ᱚᱞᱚᱜ ᱵᱚᱱ ᱥᱮᱱᱚᱜᱼᱟ, ᱚᱱᱟ ᱠᱷᱟᱹᱛᱤᱨ ᱛᱮ ᱟᱫᱚ ᱥᱚᱢᱚᱭ ᱠᱚ ᱦᱩᱭ ᱤᱫᱤ ᱞᱮᱱᱠᱷᱟᱱ ᱟᱫᱚ ᱩᱢᱩᱜ ᱮ ᱥᱮᱱᱚᱜᱼᱟ, ᱟᱦᱟᱨ ᱵᱟᱝ ᱜᱟᱰᱟ ᱠᱤ ᱡᱟᱦᱟᱸ ᱯᱩᱠᱷᱨᱤ ᱠᱚ ᱜᱟᱹᱰᱭᱟᱹ ᱠᱚ ᱡᱟᱦᱟᱸ ᱠᱚᱨᱮ ᱜᱮ ᱩᱢᱩᱜ ᱮ ᱥᱮᱱᱚᱜᱼᱟ᱾ ᱩᱢ ᱯᱷᱟᱨᱪᱟ ᱠᱟᱛᱮᱫ ᱚᱲᱟᱜ ᱤᱧ ᱨᱩᱣᱟᱹᱲᱟ, ᱟᱭᱳ ᱦᱚᱸ ᱫᱟᱠᱟᱭ ᱮᱢ ᱜᱚᱫ ᱟᱹᱧᱟ᱾ ᱩᱢ ᱯᱷᱟᱨᱪᱟ ᱠᱟᱛᱮ ᱤᱧ ᱦᱮᱡ ᱜᱚᱫ ᱞᱮᱱᱠᱷᱟᱱ ᱟᱫᱚ ᱟᱭᱳ ᱤᱱᱟᱹᱛᱮ ᱫᱟᱠᱟ ᱠᱚ ᱤᱥᱤᱱ ᱦᱟᱛᱟᱲ ᱠᱟᱜᱼᱟ ᱚᱲᱟᱜ ᱨᱮ, ᱟᱨ ᱫᱟᱠᱟ ᱠᱚ ᱤᱥᱤᱱ ᱦᱟᱛᱟᱲ ᱠᱟᱜ ᱠᱷᱟᱱ ᱚᱱᱟᱜᱮ ᱟᱫᱚ ᱮᱢ ᱜᱚᱫ ᱟᱹᱧᱟ ᱟᱨ ᱚᱱᱟᱜᱤᱧ ᱡᱚᱢ ᱜᱚᱫᱟ᱾ ᱫᱟᱠᱟ ᱡᱚᱢ ᱠᱟᱛᱮ ᱚᱞᱚᱜ ᱤᱧ ᱥᱮᱱᱚᱜᱼᱟ, ᱜᱟᱛᱮ ᱠᱚ ᱥᱟᱶ ᱱᱟᱯᱟᱭ ᱛᱤᱧ ᱫᱩᱲᱩᱵᱼᱟ᱾ ᱟᱥᱲᱟ ᱨᱮ, ᱟᱫᱚ ᱟᱥᱲᱟ ᱛᱮ ᱥᱮᱱᱚᱜᱼᱟᱭ, ᱫᱟᱠᱟ ᱠᱚ ᱡᱚᱢ ᱵᱟᱲᱟ ᱠᱟᱛᱮ ᱫᱚᱛᱚ ᱠᱚ ᱟᱨ ᱵᱚᱦᱤ ᱵᱚᱥᱛᱟᱱᱤ ᱠᱚ ᱥᱟᱵ ᱠᱟᱛᱮ ᱟᱫᱚ ᱟᱥᱲᱟ ᱛᱮ ᱥᱮᱱᱚᱜᱼᱟᱭ ᱜᱟᱛᱮ ᱜᱤᱫᱽᱨᱟᱹ ᱠᱚ ᱥᱟᱶ᱾ ᱟᱨ ᱚᱲᱟᱜ ᱵᱟᱝ ᱜᱟᱛᱮ ᱜᱤᱫᱽᱨᱟᱹ ᱠᱚ ᱥᱟᱶ ᱚᱞᱚᱜ ᱱᱟᱯᱟᱭ ᱛᱮ ᱚᱞᱚᱜ ᱟᱭ, ᱟᱥᱲᱟ ᱨᱮ ᱜᱤᱫᱽᱨᱟᱹ ᱠᱚ ᱥᱟᱞᱟᱜ ᱫᱩᱲᱩᱵ ᱟᱭ, ᱵᱟᱭ ᱱᱮᱭᱟᱣᱜᱼᱟ, ᱵᱟᱭ ᱠᱷᱟᱹᱯᱟᱹᱨᱤᱭᱟᱹᱜᱼᱟ᱾ ᱚᱸᱰᱮ ᱜᱩᱨᱩ ᱵᱟᱵᱟ ᱚᱠᱟ ᱠᱚᱭ ᱞᱟᱹᱭᱟᱹᱧᱟ, ᱠᱟᱡᱟᱠ ᱛᱮ ᱚᱱᱟ ᱠᱚ ᱚᱸᱰᱮᱧ ᱪᱮᱫᱟ᱾ ᱜᱩᱨᱩ ᱵᱟᱵᱟ ᱟᱨ ᱵᱟᱝ ᱡᱟᱦᱟᱸᱭ ᱴᱤᱪᱟᱨ ᱠᱚ, ᱡᱟᱦᱟᱸᱭ ᱜᱮ ᱢᱟᱥᱴᱟᱨ ᱠᱚ, ᱡᱟᱦᱟᱸᱭ ᱢᱟᱪᱮᱫ ᱠᱚ ᱠᱚᱠᱚ ᱞᱟᱹᱭᱟ, ᱚᱱᱟ ᱢᱚᱱᱮ ᱠᱮᱴᱮᱡ ᱠᱟᱛᱮᱧ ᱟᱸᱡᱚᱢᱟ ᱟᱨ ᱯᱩᱨᱟᱹ ᱚᱱᱟ ᱠᱚ ᱡᱷᱚᱛᱚᱧ ᱪᱮᱫᱟ᱾ ᱢᱚᱱᱮ ᱠᱮᱴᱮᱡ ᱠᱟᱛᱮ ᱚᱱᱟ ᱠᱚ ᱪᱮᱫᱚᱜᱼᱟ᱾ ᱪᱷᱩᱴᱤ ᱠᱟᱛᱮ ᱚᱲᱟᱜ ᱤᱧ ᱨᱩᱣᱟᱹᱲᱟ, ᱟᱭᱳ ᱚᱠᱟᱭ ᱤᱢᱟᱹᱧ ᱚᱱᱟᱧ ᱡᱚᱢᱟ᱾ ᱟᱫᱚ ᱥᱠᱩᱞ ᱠᱚ ᱪᱷᱩᱴᱤ ᱞᱮᱱᱠᱷᱟᱱ ᱵᱟ ᱟᱥᱲᱟ ᱠᱚ ᱪᱷᱩᱴᱤ ᱞᱮᱱᱠᱷᱟᱱ ᱚᱲᱟᱜ ᱛᱮ ᱨᱩᱣᱟᱹᱲ ᱦᱤᱡᱩᱜᱼᱟᱭ ᱟᱨ ᱤᱱᱟᱹᱛᱮ ᱫᱟᱠᱟ ᱦᱚᱸ ᱨᱮᱸᱜᱮᱡ ᱟᱹᱜᱩ ᱠᱟᱭᱟ, ᱵᱟᱝ ᱫᱟᱠᱟ ᱨᱮᱸᱜᱮᱡ ᱟᱹᱜᱩ ᱠᱟᱹᱧᱟ᱾ ᱟᱫᱚ ᱟᱭᱳ ᱡᱟᱦᱟᱸ ᱜᱮ ᱤᱢᱟᱹᱧᱟᱭ ᱛᱟᱨᱟᱥᱤᱧ ᱚᱠᱛᱚ, ᱟᱫᱚ ᱚᱱᱟᱜᱮ ᱡᱚᱢ ᱵᱟᱲᱟ ᱜᱚᱫᱟᱹᱧ᱾ ᱤᱱᱟᱹ ᱠᱟᱛᱮ ᱡᱟᱦᱟᱸ ᱠᱟᱹᱢᱤ ᱢᱤᱛᱟᱹᱧᱟᱭ ᱚᱱᱟᱧ ᱥᱟᱹᱛ ᱟᱫᱚᱧ ᱠᱷᱮᱞᱳᱰ ᱡᱚᱝᱟ᱾ ᱡᱟᱦᱟᱸ ᱠᱟᱹᱢᱤ ᱜᱮ ᱟᱫᱚ ᱫᱟᱠᱟ ᱵᱟᱲᱟ ᱠᱚ ᱡᱚᱢ ᱠᱟᱛᱮᱫ ᱮ ᱵᱷᱮᱡᱟ ᱜᱚᱫᱤᱧᱟ, ᱟᱫᱚ ᱚᱱᱟ ᱠᱚᱧ ᱜᱚᱲᱚ ᱜᱚᱫ ᱟᱭᱟ᱾ ᱚᱱᱟ ᱠᱚ ᱢᱤᱫ ᱰᱚᱸᱰᱮᱠᱤᱧ ᱜᱚᱲᱚ ᱜᱚᱫ ᱟᱭ ᱛᱮ ᱟᱫᱚ ᱠᱷᱮᱞᱳᱰ ᱡᱚᱝᱟᱹᱧ, ᱟᱫᱚᱧ ᱠᱷᱮᱞᱳᱰ ᱡᱚᱝᱟ᱾ ᱜᱤᱫᱽᱨᱟᱹ ᱠᱚ ᱡᱟᱦᱟᱸ ᱠᱚᱨᱮ ᱯᱩᱲᱤᱭᱟᱹ ᱠᱚᱨᱮ ᱢᱟᱴᱷ ᱠᱚᱨᱮ ᱠᱚ ᱥᱮᱱ ᱠᱟᱛᱮ ᱵᱚᱞ ᱠᱚᱠᱚ ᱠᱷᱮᱞᱳᱭᱟ ᱠᱤ ᱡᱟᱦᱟᱱᱟᱜ ᱠᱨᱤᱠᱮᱴ ᱠᱚᱠᱚ ᱠᱷᱮᱞᱳᱭᱟ, ᱟᱫᱚ ᱚᱱᱟ ᱠᱚ ᱨᱟᱹᱥᱠᱟᱹ ᱡᱚᱝᱟ ᱢᱚᱱᱮ ᱯᱷᱩᱨᱛᱤ ᱞᱟᱹᱜᱤᱫ᱾ ᱟᱫᱚ ᱥᱠᱩᱞ ᱠᱚ ᱢᱟᱱᱮ ᱪᱷᱩᱴᱤ ᱠᱟᱛᱮᱫ ᱟᱫᱚ ᱚᱱᱟ ᱠᱚ ᱠᱷᱮᱞᱳ ᱡᱚᱝᱟ᱾ ᱟᱹᱭᱩᱵ ᱮᱱᱠᱷᱟᱱ ᱫᱚ ᱵᱟᱹᱛᱤ ᱢᱟᱨᱥᱟᱞ ᱨᱮ ᱫᱩᱲᱩᱵ ᱠᱟᱛᱮ ᱯᱚᱛᱚᱵ ᱤᱧ ᱯᱟᱲᱦᱟᱜᱼᱟ᱾ ᱠᱷᱮᱞᱳᱰ ᱵᱟᱲᱟ ᱠᱟᱛᱮ ᱟᱫᱚ ᱨᱩᱣᱟᱹᱲ ᱦᱤᱡᱩᱜ ᱛᱮ, ᱨᱩᱣᱟᱹᱲ ᱦᱮᱡ ᱞᱮᱱᱠᱷᱟᱱ ᱢᱟ ᱟᱹᱭᱩᱵᱚᱜᱼᱟ, ᱟᱹᱭᱩᱵ ᱛᱮᱜᱮ ᱨᱩᱣᱟᱹᱲ ᱦᱤᱡᱩᱜᱼᱟ᱾ ᱟᱨ ᱨᱩᱣᱟᱹᱲ ᱦᱮᱡ ᱞᱮᱱᱠᱷᱟᱱ ᱫᱚᱭ ᱟᱫᱚ ᱵᱟᱹᱛᱤ ᱢᱟᱨᱥᱟᱞ ᱠᱚ, ᱰᱤᱵᱨᱤ ᱵᱟᱹᱛᱤ ᱠᱚ, ᱟᱨ ᱵᱟᱝ ᱱᱮᱛᱟᱨ ᱢᱟ ᱠᱟᱨᱮᱱᱴ ᱢᱟᱨᱥᱟᱞ ᱠᱟᱱᱟ, ᱚᱱᱟ ᱢᱟᱨᱥᱟᱞ ᱨᱮ ᱟᱫᱚ ᱯᱚᱛᱚᱵ ᱠᱚ ᱟᱨ ᱠᱷᱟᱛᱟ ᱠᱚ, ᱞᱟᱪᱷᱟ ᱠᱚ ᱟᱹᱜᱩ ᱠᱟᱛᱮᱫ ᱮ ᱫᱩᱲᱩᱵᱼᱟᱭ ᱟᱨ ᱮ ᱯᱟᱲᱦᱟᱣᱼᱟ᱾ ᱤᱱᱟᱹ ᱠᱟᱛᱮ ᱟᱭᱳᱭ ᱦᱚᱦᱚ ᱠᱮᱫ ᱠᱷᱟᱱ ᱫᱟᱠᱟᱧ ᱡᱚᱢᱟ, ᱟᱫᱚᱧ ᱡᱟᱹᱯᱤᱫ ᱡᱚᱝᱟ᱾ ᱯᱟᱲᱦᱟᱣ ᱯᱚᱴᱟᱣ ᱞᱮᱱᱠᱷᱟᱱ ᱤᱱᱟᱹᱛᱮ ᱟᱡ ᱟᱭᱳ ᱫᱟᱠᱟ ᱠᱚ ᱤᱥᱤᱱ ᱵᱚᱨᱟᱛᱟᱭ᱾ ᱟᱨ ᱯᱟᱲᱦᱟᱣ ᱧᱤᱫᱟᱹ 8ᱴᱟ 9ᱴᱟ ᱦᱩᱭ ᱞᱮᱱᱠᱷᱟᱱ ᱟᱫᱚ ᱟᱡ ᱟᱭᱳ ᱦᱚᱦᱚ ᱜᱚᱫ ᱟᱭᱟᱭ, "ᱵᱟᱹᱵᱩ, ᱤᱱᱟᱹᱜᱮ ᱟᱫᱚ ᱚᱞᱚᱜ ᱢᱮ, ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮ ᱟᱫᱚ ᱡᱟᱹᱯᱤᱫ ᱡᱚᱝ ᱢᱮ᱾" ᱟᱫᱚ ᱤᱱᱟᱹᱜᱮ ᱩᱱᱤ ᱦᱚᱸ ᱫᱟᱠᱟ ᱠᱚ ᱡᱚᱢ ᱵᱟᱲᱟᱭ ᱛᱮ ᱟᱫᱚ ᱡᱟᱹᱯᱤᱫ ᱡᱤᱨᱟᱹᱣ ᱡᱚᱝᱟᱭ, ᱡᱮᱦᱮᱛᱩ ᱜᱟᱯᱟ ᱟᱨᱦᱚᱸ ᱥᱠᱩᱞ ᱚᱱᱠᱟ ᱜᱮ ᱥᱮᱱ ᱦᱩᱭᱩᱜᱼᱟ ᱟᱥᱲᱟ ᱠᱚᱛᱮ, ᱚᱱᱟ ᱠᱷᱟᱹᱛᱤᱨ ᱛᱮ ᱟᱫᱚ ᱡᱟᱹᱯᱤᱫ ᱡᱤᱨᱟᱹᱣ ᱡᱚᱝᱟ᱾ ᱟᱫᱚ ᱱᱚᱰᱮ ᱫᱚ ᱜᱩᱨᱩ ᱜᱚᱢᱠᱮ ᱱᱚᱣᱟ ᱜᱮ ᱥᱚᱫᱚᱨ ᱟᱠᱟᱫᱼᱟ ᱡᱮ ᱚᱠᱟ ᱚᱠᱛᱮ ᱚᱠᱟ ᱞᱮᱠᱟᱧ ᱠᱟᱹᱢᱤᱭᱟ᱾ ᱫᱤᱱ ᱵᱮᱲᱟ ᱥᱮᱛᱟᱜ ᱠᱷᱚᱱ ᱟᱹᱭᱩᱵ ᱫᱷᱟᱹᱵᱤᱡ ᱵᱷᱤᱛᱤᱨ ᱨᱮ ᱡᱟᱦᱟᱸ ᱜᱮ ᱟᱵᱚ ᱥᱚᱢᱚᱭ ᱢᱮᱱᱟᱜᱼᱟ, ᱱᱚᱣᱟ ᱵᱷᱤᱛᱤᱨ ᱨᱮ ᱢᱤᱫᱴᱤᱡ ᱯᱟᱹᱴᱷᱩᱣᱟᱹ, ᱢᱤᱫᱴᱤᱡ ᱪᱮᱛᱮᱛᱤᱭᱟᱹ, ᱢᱤᱫᱴᱟᱝ ᱜᱤᱫᱽᱨᱟᱹ, ᱚᱞᱚᱜ ᱜᱤᱫᱽᱨᱟᱹ ᱪᱮᱫ ᱞᱮᱠᱟᱨᱮ ᱟᱡ ᱮ ᱠᱟᱹᱢᱤᱭᱟ, ᱪᱮᱫ ᱞᱮᱠᱟᱨᱮ ᱚᱱᱟ ᱴᱟᱭᱤᱢᱮ ᱢᱮᱱᱮᱡᱽᱢᱮᱱᱴᱟ, ᱚᱱᱟᱜᱮ ᱱᱚᱰᱮ ᱫᱚ ᱩᱫᱩᱜ ᱥᱚᱫᱚᱨ ᱟᱠᱟᱫᱼᱟᱭ᱾ ᱟᱨ ᱡᱟᱦᱟᱸ ᱛᱤᱱᱟᱹᱜ ᱜᱮ ᱟᱵᱚ ᱚᱞᱚᱜ ᱜᱤᱫᱽᱨᱟᱹ ᱢᱮᱱᱟᱜ ᱵᱚᱱᱟ, ᱱᱚᱣᱟ ᱫᱚ ᱟᱹᱰᱤ ᱡᱚᱛᱷᱟᱛ ᱨᱮᱭᱟᱜ ᱠᱟᱱ ᱜᱮᱭᱟ᱾ ᱟᱵᱚ ᱴᱟᱭᱤᱢ ᱢᱮᱱᱮᱡᱽᱢᱮᱱᱴ ᱡᱩᱫᱤ ᱵᱟᱵᱚᱱ ᱪᱮᱫ ᱟᱠᱟᱫᱼᱟ, ᱟᱵᱚ ᱥᱮᱛᱟᱜ ᱡᱚᱦᱚᱜ ᱟᱨ ᱢᱟᱲᱟᱝ ᱜᱮᱵᱚᱱ, ᱱᱚᱣᱟ ᱢᱟᱲᱟᱝ ᱨᱮ ᱯᱟᱲᱦᱟᱣ ᱞᱮᱱ ᱛᱟᱦᱮᱸᱫ ᱩᱱᱤ ᱢᱟᱹᱱᱩ ᱪᱮᱫ ᱞᱮᱠᱟᱭ ᱜᱟᱹᱲᱭᱟᱹ ᱠᱚᱜᱼᱟ, ᱚᱱᱠᱟ ᱜᱮ ᱡᱩᱫᱤ ᱵᱚᱱ ᱛᱟᱦᱮᱱᱟ, ᱛᱚᱵᱮ ᱠᱷᱟᱱ ᱫᱚ ᱱᱚᱣᱟ ᱴᱟᱭᱤᱢ ᱵᱟᱵᱚᱱ ᱢᱮᱱᱮᱡᱽᱢᱮᱱᱴ ᱫᱟᱲᱮᱭᱟᱜᱼᱟ᱾ ᱚᱱᱟ ᱠᱷᱟᱹᱛᱤᱨ ᱛᱮ ᱜᱩᱨᱩ ᱜᱚᱢᱠᱮ ᱱᱚᱰᱮ ᱩᱫᱩᱜ ᱥᱚᱫᱚᱨ ᱟᱠᱟᱫᱼᱟ ᱡᱮ ᱴᱟᱭᱤᱢ ᱫᱚ ᱟᱵᱚ ᱞᱟᱹᱜᱤᱫ ᱟᱹᱰᱤ ᱡᱚᱨᱩᱨᱤ ᱠᱟᱱᱟ, ᱟᱨ ᱚᱱᱟ ᱪᱮᱫ ᱞᱮᱠᱟ ᱨᱮᱵᱚᱱ ᱢᱮᱱᱮᱡᱽᱢᱮᱱᱴᱟ, ᱚᱱᱟ ᱢᱮᱱᱮᱡᱽᱢᱮᱱᱴ ᱠᱟᱛᱮ ᱟᱵᱚ ᱪᱮᱫ ᱞᱮᱠᱟ ᱨᱮᱵᱚᱱ ᱛᱟᱲᱟᱢᱟ, ᱟᱨ ᱚᱱᱟ ᱴᱟᱭᱤᱢ ᱟᱵᱚᱣᱟᱜ ᱯᱨᱚᱛᱤ ᱢᱩᱦᱩᱨᱛᱚ ᱨᱮ, ᱟᱵᱚᱣᱟᱜ ᱯᱨᱚᱛᱤ ᱠᱟᱹᱢᱤ ᱨᱮ ᱵᱚᱱ ᱞᱟᱜᱟᱣᱟ, ᱟᱨ ᱚᱱᱟ ᱯᱨᱚᱛᱤ ᱠᱟᱹᱢᱤ ᱨᱮᱵᱚᱱ ᱞᱟᱜᱟᱣ ᱞᱮᱠᱷᱟᱱ ᱜᱮ ᱟᱵᱚᱣᱟᱜ ᱥᱟᱠᱥᱮᱥ ᱱᱤᱦᱟᱹᱛᱤ ᱦᱩᱭ ᱫᱟᱲᱮᱭᱟᱜᱼᱟ, ᱟᱨ ᱱᱟᱯᱟᱭ ᱛᱮ ᱟᱵᱚ ᱴᱟᱭᱤᱢ ᱦᱚᱸ ᱵᱚᱱ ᱢᱮᱱᱮᱡᱽᱢᱮᱱᱴ ᱫᱟᱲᱮᱭᱟᱜᱼᱟ᱾ ᱚᱱᱟᱛᱮ ᱥᱟᱱᱟᱢ ᱟᱵᱚᱨᱮᱱ ᱯᱟᱹᱴᱷᱩᱣᱟᱹ ᱠᱚᱴᱷᱮᱱ ᱱᱮᱦᱚᱨ, ᱱᱚᱣᱟ ᱥᱟᱛᱟᱢ ᱨᱮᱫᱚ ᱱᱤᱭᱟᱹ ᱜᱮ ᱥᱮᱪᱮᱫᱚᱜ ᱛᱟᱵᱚᱱ ᱯᱮ, ᱟᱵᱚ ᱴᱟᱭᱤᱢ ᱵᱚᱱ ᱢᱮᱱᱮᱡᱽᱢᱮᱱᱴᱟ᱾ ᱥᱮᱛᱟᱜ ᱵᱮᱲᱟ ᱡᱩᱫᱤ ᱟᱵᱚ ᱟᱹᱭᱩᱵᱟᱜ ᱵᱚᱱ ᱠᱟᱹᱢᱤᱭᱟ, ᱟᱹᱭᱩᱵ ᱵᱮᱲᱟ ᱡᱩᱫᱤ ᱥᱮᱛᱟᱜ ᱵᱚᱱ ᱠᱟᱹᱢᱤᱭᱟ, ᱛᱤᱠᱤᱱ ᱵᱮᱲᱟ ᱡᱩᱫᱤ ᱥᱮᱛᱟᱜ ᱵᱚᱱ ᱠᱟᱹᱢᱤᱭᱟ, ᱱᱚᱝᱠᱟ ᱦᱟᱸᱰᱮ ᱱᱟᱰᱮ ᱡᱩᱫᱤ ᱵᱚᱱ ᱠᱟᱹᱢᱤᱭᱟ, ᱛᱟᱦᱚᱞᱮ ᱠᱷᱟᱱ ᱫᱚ ᱱᱚᱣᱟ ᱴᱟᱭᱤᱢ ᱨᱮᱭᱟᱜ ᱢᱮᱱᱮᱡᱽᱢᱮᱱᱴ ᱵᱟᱝ ᱦᱩᱭᱩᱜᱼᱟ᱾ ᱴᱟᱭᱤᱢ ᱨᱮᱭᱟᱜ ᱢᱮᱱᱮᱡᱽᱢᱮᱱᱴ ᱡᱩᱫᱤ ᱵᱟᱝ ᱦᱩᱭᱩᱜᱼᱟ, ᱟᱵᱚᱣᱟᱜ ᱛᱟᱲᱟᱢ ᱰᱟᱦᱟᱨ ᱚᱠᱟ ᱢᱮᱱᱟᱜ ᱛᱟᱵᱚᱱᱟ, ᱚᱱᱟ ᱦᱚᱸ ᱮᱯᱟᱠ ᱥᱮᱯᱟᱠᱚᱜᱼᱟ᱾ ᱴᱷᱤᱠ ᱴᱟᱭᱤᱢ ᱨᱮ ᱟᱵᱚᱣᱟᱜ ᱡᱤᱵᱚᱱ ᱠᱤ ᱟᱵᱚᱣᱟᱜ ᱪᱚᱨᱤᱛ ᱢᱟᱱᱮ ᱵᱮᱥ ᱧᱚᱜ ᱦᱚᱸ ᱵᱟᱝ ᱜᱚᱲᱦᱟᱜ ᱛᱟᱵᱚᱱᱟ᱾ ᱚᱱᱟ ᱠᱷᱟᱹᱛᱤᱨ ᱛᱮ ᱴᱟᱭᱤᱢ ᱫᱚ ᱟᱹᱰᱤ ᱡᱚᱨᱩᱨᱤ ᱞᱟᱹᱠᱛᱤ ᱠᱟᱱ ᱜᱮᱭᱟ᱾ ᱴᱟᱭᱤᱢ ᱨᱮᱭᱟᱜ ᱵᱮᱵᱷᱟᱨ, ᱯᱟᱝᱪᱩᱣᱟᱞᱤᱴᱤ ᱱᱤᱦᱟᱹᱛᱤ ᱫᱚᱨᱠᱟᱨ ᱠᱟᱱ ᱜᱮᱭᱟ᱾ ᱥᱟᱱᱟᱢ ᱯᱟᱹᱴᱷᱩᱣᱟᱹ ᱠᱚ ᱴᱷᱮᱱ ᱱᱮᱦᱚᱨ, ᱡᱟᱦᱟᱸᱭ ᱜᱮᱯᱮ ᱜᱟᱹᱲᱭᱟᱹᱜ ᱠᱟᱱ, ᱡᱟᱦᱟᱸᱭ ᱜᱮᱯᱮ ᱚᱲᱚᱥᱚᱣᱟᱜ ᱠᱟᱱ, ᱚᱱᱠᱟ ᱟᱞᱚᱯᱮ ᱛᱟᱦᱮᱱ ᱛᱟᱵᱚᱱᱟ᱾ ᱥᱮᱛᱟᱜ ᱵᱮᱲᱟ ᱫᱚ ᱥᱮᱛᱟᱜ ᱨᱮᱭᱟᱜ ᱜᱮᱵᱚᱱ ᱠᱟᱹᱢᱤ ᱢᱟ, ᱛᱤᱠᱤᱱ ᱵᱮᱲᱟ ᱛᱤᱠᱤᱱ ᱨᱮᱭᱟᱜ ᱜᱮᱵᱚᱱ ᱠᱟᱹᱢᱤ ᱢᱟ᱾ ᱛᱤᱠᱤᱱ ᱠᱟᱹᱢᱤ ᱡᱟᱦᱟᱸ ᱜᱮ ᱦᱮᱱᱟᱜᱼᱟ, ᱛᱤᱠᱤᱱ, ᱛᱟᱨᱟᱥᱤᱧ, ᱟᱹᱭᱩᱵ ᱵᱮᱲᱟ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱚᱱᱟ ᱚᱱᱠᱟ ᱜᱮᱵᱚᱱ ᱪᱟᱵᱟᱭ ᱢᱟ᱾ ᱤᱱᱟᱹ ᱠᱷᱟᱱ ᱫᱚ ᱟᱵᱚᱣᱟᱜ ᱞᱟᱭᱤᱯᱷ ᱦᱚᱸ ᱠᱤ ᱟᱵᱚᱣᱟᱜ ᱡᱤᱵᱚᱱ ᱦᱚᱸ ᱟᱹᱰᱤ ᱱᱟᱯᱟᱭ ᱛᱮ ᱠᱷᱟᱸᱰᱟᱜᱼᱟ ᱟᱨ ᱟᱵᱚ ᱦᱚᱸ ᱟᱹᱰᱤ ᱱᱟᱯᱟᱭ ᱵᱚᱱ ᱵᱩᱡᱷᱟᱹᱣᱟ᱾ ᱟᱨ ᱱᱚᱝᱠᱟ ᱡᱩᱫᱤ ᱟᱵᱚ ᱵᱚᱱ ᱠᱟᱹᱢᱤᱭᱟ, ᱛᱚᱵᱮ ᱠᱷᱟᱱ ᱢᱤᱫ ᱫᱤᱱ ᱦᱤᱞᱳᱜ ᱟᱵᱚ ᱱᱤᱦᱟᱹᱛᱤ ᱜᱮᱵᱚᱱ ᱥᱟᱠᱥᱮᱥᱚᱜᱼᱟ᱾ ᱢᱟ ᱛᱚᱵᱮ ᱛᱮᱦᱮᱧ ᱫᱚ ᱞᱟᱹᱜᱤᱫ ᱫᱚ ᱱᱤᱱᱟᱹᱜ ᱜᱮ᱾ ᱢᱟ ᱥᱟᱱᱟᱢ ᱠᱚᱜᱮ ᱱᱚᱣᱟ ᱨᱤᱞᱟᱹᱢᱟᱞᱟ ᱚᱞ ᱤᱛᱩᱱ ᱯᱟᱦᱴᱟ ᱠᱷᱚᱱ ᱥᱟᱱᱟᱢ ᱠᱚᱜᱮ ᱢᱩᱪᱟᱹᱫ ᱡᱚᱦᱟᱨ᱾